ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱟᱥᱟᱲ ᱵᱚᱸᱜᱟ 12 ᱟᱢᱤ ᱡᱟᱹᱨᱩᱢ ᱢᱟᱦᱟ ᱟᱨ ᱵᱟᱝ 30 ᱡᱩᱱ ᱥᱩᱠᱩᱞᱵᱟᱨ᱾ ᱟᱨ ᱱᱤᱛᱚᱜ ᱫᱚ ᱱᱟᱜ ᱠᱷᱟᱸᱫᱟ ᱥᱮᱱ ᱦᱮᱡ ᱦᱩᱭ ᱠᱟᱱᱟ᱾ ᱟᱨ ᱛᱮᱦᱮᱧ ᱫᱚ ᱵᱟᱲᱟᱭ ᱜᱮᱭᱟ ᱥᱟᱱᱟᱢ ᱠᱚ ᱦᱩᱞ ᱢᱟᱦᱟ, ᱥᱤᱫᱩ ᱠᱟᱹᱱᱦᱩ ᱛᱟᱹᱠᱤᱱᱟᱜ ᱦᱩᱞ, ᱥᱟᱱᱛᱟᱲ ᱦᱩᱞ, ᱚᱱᱟ ᱵᱚ ᱢᱟᱱᱟᱣᱟ ᱛᱮᱦᱮᱧ᱾ ᱟᱨ ᱡᱟᱦᱟᱸ ᱞᱮᱠᱟ ᱟᱹᱠᱤᱱ ᱠᱤᱱ ᱱᱚᱣᱟ ᱟᱹᱭᱫᱟᱹᱨᱤ ᱞᱟᱹᱜᱤᱫ ᱠᱤᱱ ᱞᱟᱹᱲᱦᱟᱹᱭ ᱠᱟᱜᱼᱟ, ᱚᱱᱠᱟ ᱟᱵᱚ ᱦᱚᱸᱵᱚ ᱪᱮᱦᱮᱸᱜᱟ ᱟᱨ ᱵᱚ ᱞᱟᱹᱲᱦᱟᱹᱭᱟ᱾ ᱟᱨ ᱴᱷᱤᱠ ᱜᱮᱭᱟ, ᱱᱤᱛᱚᱜ ᱱᱚᱛᱮᱱᱟᱜ ᱠᱟᱹᱢᱤ ᱦᱚᱨᱟ ᱪᱮᱫ ᱞᱮᱠᱟ ᱪᱟᱹᱞᱩ ᱠᱟᱱᱟ, ᱫᱮᱞᱟ ᱚᱱᱛᱮ ᱠᱟᱹᱴᱤᱡ ᱵᱚ ᱧᱮᱞ ᱧᱚᱜ ᱞᱮᱜᱮ᱾ ᱦᱟᱹᱠᱩ ᱜᱮᱫ ᱚᱱᱛᱮ ᱨᱮ ᱪᱟᱹᱞᱩ ᱠᱟᱱᱟ᱾ ᱟᱨ ᱱᱚᱰᱮ ᱪᱷᱳᱴᱟ ᱫᱚ ᱥᱩᱱᱩᱢᱮ ᱞᱚᱞᱚ ᱟᱠᱟᱫ ᱛᱟᱞᱮᱭᱟ, ᱟᱫᱚ ᱱᱟᱦᱟᱜ ᱱᱤᱛᱚᱜ ᱫᱚ ᱱᱩᱠᱩ ᱦᱟᱹᱠᱩ ᱠᱚ ᱯᱷᱨᱟᱭᱚᱜᱼᱟ᱾ ᱱᱟᱦᱟᱜ ᱱᱚᱰᱮ ᱫᱚ ᱦᱚᱞᱟᱱᱟᱜ ᱩᱛᱩ ᱠᱟᱹᱴᱤᱡ ᱪᱷᱳᱴᱟ ᱞᱚᱞᱚᱭᱮᱜᱼᱟ, ᱠᱷᱟᱹᱡᱟᱹᱲᱤ ᱥᱟᱞᱟᱜ ᱡᱚᱢ ᱦᱩᱭᱩᱜᱼᱟ᱾ ᱮ ᱵᱷᱟᱭ, ᱟᱢᱟᱨ ᱱᱩᱣᱟ ᱜᱟᱨᱚ ᱠᱚ ᱡᱩᱫᱤ ᱡᱟᱦᱟᱸᱭ ᱫᱚᱨᱠᱟᱨᱚᱜ ᱠᱷᱟᱱ ᱫᱚ ᱠᱚᱱᱴᱟᱠᱴ ᱛᱟᱵᱚᱱ ᱯᱮ᱾ ᱟᱨ ᱱᱤᱛᱚᱜ ᱵᱚᱱ ᱧᱮᱞ ᱫᱟᱲᱮᱭᱟᱜ ᱠᱟᱱᱟ, ᱱᱚᱰᱮ ᱫᱚ ᱱᱟᱦᱟᱜ ᱱᱩᱠᱤᱱ ᱠᱚᱲᱟ ᱯᱮᱸᱭᱟᱡᱽ ᱠᱤᱱ ᱪᱷᱟᱲᱟᱣᱮᱜᱼᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱱᱚᱜᱼᱚᱭ ᱚᱱᱟ ᱯᱚᱱ ᱯᱟᱱᱞᱟ ᱨᱮᱱᱟᱜ ᱢᱤᱫᱴᱟᱝ ᱥᱟᱡᱽ ᱥᱟᱯᱲᱟᱣ ᱪᱟᱹᱞᱩ ᱠᱟᱱᱟ ᱱᱚᱰᱮ᱾ ᱱᱚᱰᱮ ᱵᱚᱱ ᱧᱮᱞ ᱫᱟᱲᱮᱭᱟᱜ ᱠᱟᱱᱟ, ᱵᱟᱨᱭᱟ ᱴᱩᱯᱞᱟᱹᱜ ᱢᱮᱱᱟᱜᱼᱟ, ᱢᱤᱫᱴᱟᱝ ᱫᱚ ᱱᱟᱦᱟᱜ ᱢᱟᱨᱟᱝ ᱧᱚᱜ ᱟᱨ ᱢᱤᱫᱴᱟᱝ ᱫᱚ ᱦᱩᱰᱤᱧᱟ᱾ ᱟᱨ ᱡᱟᱦᱟᱸ ᱱᱤᱛᱚᱜ ᱥᱚᱝ ᱦᱩᱭᱩᱜ ᱠᱟᱱᱟ, ᱚᱱᱟ ᱨᱮᱫᱚ ᱱᱟᱦᱟᱜ ᱦᱟᱺᱰᱤ ᱴᱩᱠᱩᱡ ᱵᱟᱠᱷᱨᱟ ᱢᱚᱬᱮ ᱠᱟᱴᱷᱟ᱾ ᱟᱨ ᱦᱟᱱᱟ ᱯᱟᱦᱴᱟ ᱨᱮᱵᱚᱱ ᱧᱮᱞ ᱫᱟᱲᱮᱭᱟᱜ ᱠᱟᱱᱟ, ᱚᱱᱟ ᱫᱚ ᱱᱟᱦᱟᱜ ᱵᱚᱦᱚᱜ ᱥᱚᱲᱮ ᱵᱟᱠᱷᱨᱟ ᱯᱮ ᱠᱟᱴᱷᱟ ᱥᱚᱝᱚᱜᱼᱟ᱾ ᱩᱪᱤ ᱵᱩᱱᱤ ᱨᱤᱱ ᱛᱟᱦᱮᱱᱟᱜ ᱠᱚ ᱦᱤᱡᱩᱜ ᱠᱟᱱᱟ ᱱᱚᱰᱮ ᱢᱩᱨᱢᱩ ᱵᱟᱹᱠᱷᱩᱞ ᱚᱲᱟᱜ, ᱢᱮᱱᱫᱚ ᱡᱟᱢᱰᱤ ᱟᱹᱛᱩ᱾ ᱱᱚᱣᱟ ᱢᱟᱨᱮ ᱵᱟᱯᱞᱟ, ᱢᱮᱱᱫᱚ ᱜᱚᱥᱚ ᱵᱟᱯᱞᱟ, ᱜᱚᱱᱚᱝ ᱥᱤᱫᱤ ᱛᱮᱦᱮᱧ ᱠᱚ ᱦᱤᱡᱩᱜ ᱠᱟᱱᱟ ᱠᱩᱪᱤ ᱵᱩᱱᱤ ᱟᱹᱛᱩ ᱨᱤᱱ᱾ ᱪᱮᱫ ᱠᱟᱱᱟ? ᱱᱚᱣᱟ ᱫᱚ ᱵᱟᱹᱵᱩ, ᱰᱩᱵᱨᱤ ᱟᱨ ᱵᱟᱹᱦᱩ ᱡᱟᱶᱟᱭ ᱟᱨ ᱦᱟᱺᱰᱤ ᱯᱷᱩᱲᱩᱜ ᱞᱮ ᱵᱮᱱᱟᱣ ᱟᱠᱟᱫᱼᱟ᱾ ᱱᱚᱣᱟ ᱫᱚ ᱱᱟᱜ ᱚᱠᱚᱭ ᱛᱤᱠᱤᱱ ᱠᱤᱱ ᱦᱚᱨᱚᱜᱟ? ᱱᱚᱣᱟ ᱫᱚ ᱨᱟᱭᱵᱟᱨ ᱠᱤᱱ᱾ ᱨᱟᱭᱵᱟᱨ ᱠᱤᱱ ᱵᱚ ᱦᱚᱨᱚᱜ ᱠᱤᱱᱟ? ᱦᱳᱭ᱾ ᱪᱚᱥᱢᱟ ᱠᱚ ᱦᱚᱨᱚᱜ ᱟᱹᱠᱤᱱ ᱠᱟᱱᱟ᱾ ᱨᱩᱥᱤᱭᱟᱹ ᱢᱮᱱ ᱟᱹᱰᱤ ᱠᱚᱲᱟ ᱠᱤᱱ ᱪᱷᱩᱴᱟᱹᱣ ᱠᱟᱱ ᱛᱟᱞᱮᱭᱟ᱾ ᱱᱩᱠᱤᱱ ᱫᱚ ᱩᱛᱩ ᱫᱟᱭᱤᱛᱛᱚ ᱨᱮ ᱢᱮᱱᱟᱜ ᱠᱤᱱᱟ᱾ ᱱᱚᱰᱮ ᱦᱟᱹᱠᱩ ᱠᱚ ᱵᱟᱜᱚ ᱦᱩᱭᱱᱟ, ᱟᱫᱚ ᱱᱤᱛᱚᱜ ᱫᱚ ᱱᱟᱦᱟᱜ ᱯᱚᱠᱟᱣ ᱦᱩᱭᱩᱜᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱜᱷᱟᱱᱴᱟ ᱠᱚᱲᱟ ᱟᱹᱰᱤ ᱠᱚᱲᱟᱭ ᱜᱷᱟᱱᱴᱟᱭᱮᱜᱼᱟ, ᱠᱷᱟᱹᱞᱤ ᱞᱚᱫᱚᱨ ᱯᱚᱫᱚᱨ ᱜᱚᱫ ᱠᱮᱜᱼᱟᱭ᱾ ᱱᱩᱭ ᱠᱚᱲᱟ ᱱᱚᱰᱮ ᱠᱟᱹᱴᱤᱡ ᱠᱚ ᱛᱚ ᱧᱮᱞᱮᱭᱟ ᱢᱟ᱾ ᱟᱨ ᱱᱩᱭ ᱫᱚ ᱱᱟᱜ ᱤᱧ ᱨᱟᱭᱵᱟᱨᱤᱧ ᱞᱟᱹᱜᱤᱫ᱾ ᱟᱨ ᱚᱱᱟ ᱟᱥᱟ ᱛᱤᱥᱚᱜ ᱯᱩᱨᱟᱹᱣᱟ, ᱚᱱᱟ ᱟᱥᱟ ᱨᱮᱧ ᱢᱤᱱᱟᱹᱧᱟ ᱱᱤᱛᱚᱜ᱾ ᱪᱚᱸᱫᱟ ᱵᱟᱥᱟᱝ ᱟᱹᱰᱤ ᱡᱳᱨᱥᱳᱨ ᱪᱟᱹᱞᱩ ᱟᱠᱟᱱᱟ᱾ ᱟᱨ ᱱᱤᱛᱚᱜ ᱱᱩᱭ ᱨᱩᱥᱤᱭᱟ ᱢᱤᱫᱴᱟᱝ ᱦᱟᱹᱠᱩᱭ ᱮᱢ ᱠᱟᱫᱤᱧᱟ, ᱠᱟᱹᱴᱤᱡ ᱪᱟᱠᱷᱟ ᱜᱟᱱ ᱠᱟᱱᱟ ᱠᱚ ᱥᱮ ᱵᱟᱝ, ᱠᱟᱹᱴᱤᱡ ᱵᱚ ᱪᱟᱠᱷᱟ ᱧᱚᱜᱟ᱾ ᱟᱹᱰᱤ ᱵᱟᱜᱚ ᱠᱚ ᱡᱚᱛᱚ ᱠᱚ ᱦᱩᱭ ᱠᱟᱱᱟ, ᱟᱹᱰᱤ ᱵᱮᱥ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱫᱟᱠᱟ ᱡᱚᱢ ᱪᱟᱹᱞᱩ ᱠᱟᱱᱟ᱾ ᱟᱹᱰᱤ ᱜᱩᱰ ᱜᱩᱰ ᱟᱭᱴᱮᱢ ᱫᱚ ᱦᱩᱭ ᱠᱟᱱᱟ ᱜᱷᱟᱱᱴᱚ ᱟᱨ ᱦᱟᱹᱠᱩ᱾ ᱴᱷᱤᱠ᱾ ᱦᱮᱸ, ᱢᱟ ᱟᱪᱪᱷᱟ᱾ ᱫᱚ ᱪᱷᱳᱴᱟ ᱢᱟᱨᱟᱱᱰᱤ, ᱮᱠᱥ ᱵᱚᱰᱤᱜᱟᱨᱰ, ᱟᱨ ᱱᱩᱭ ᱫᱚ ᱱᱤᱛᱚᱜ ᱫᱚ ᱫᱟᱜ ᱮ ᱮᱢᱟ ᱠᱚ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱠᱚ ᱥᱮᱴᱮᱨ ᱠᱟᱱᱛᱮ ᱱᱤᱛᱚᱜ ᱠᱚ ᱫᱟᱨᱟᱢ ᱤᱫᱤᱭᱮᱫ ᱠᱚᱣᱟ᱾ ᱟᱨ ᱩᱱᱤ ᱛᱟᱵᱚ ᱫᱚ ᱱᱟᱦᱟᱜ ᱜᱷᱟᱱᱴᱚ ᱮᱢᱮᱜᱼᱟ ᱱᱩᱭ ᱠᱚᱲᱟ ᱫᱚ᱾ ᱦᱟᱹᱠᱩ ᱵᱚ ᱮᱢᱟ ᱠᱚ ᱠᱟᱱᱟ, ᱦᱟᱹᱠᱩ ᱵᱚᱦᱚᱜ, ᱦᱟᱹᱠᱩ ᱜᱩᱸᱰ, ᱦᱟᱹᱠᱩ ᱪᱩᱯᱤ᱾ ᱟᱨ ᱴᱷᱤᱠ ᱜᱮᱭᱟ, ᱫᱮᱞᱟ ᱵᱚ ᱮᱢᱟ ᱠᱚᱣᱟ᱾ ᱛᱚᱥᱞᱟ ᱞᱮᱠᱟᱱᱟᱜ ᱥᱟᱵ ᱠᱟᱜ, ᱩᱱᱤ ᱫᱚ ᱫᱟᱠᱟᱭ ᱮᱢᱚᱜ ᱠᱟᱱ ᱛᱟᱞᱮᱭᱟ᱾ ᱟᱨ ᱦᱚᱯᱚᱱ ᱟᱭᱳ ᱦᱚᱲ ᱫᱚ ᱱᱟᱜ ᱫᱟᱜ ᱱᱤᱛᱚᱜ ᱫᱚ ᱮᱢᱮᱜᱼᱟ᱾ ᱟᱨ ᱱᱤᱛᱚᱜ ᱵᱚᱱ ᱧᱮᱞ ᱫᱟᱲᱮᱭᱟᱜ ᱠᱟᱱᱟ, ᱱᱤᱛᱚᱜ ᱵᱮᱵᱷᱟᱨ ᱮᱢ ᱪᱟᱹᱞᱩ ᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱵᱮᱵᱷᱟᱨ ᱮᱢ ᱪᱟᱵᱟᱭᱮᱱᱟ᱾ ᱟᱨ ᱱᱤᱛᱚᱜ ᱫᱚ ᱱᱟᱜ ᱵᱮᱨᱮᱫ ᱦᱩᱭᱩᱜ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱵᱤᱫᱟᱹᱭ ᱦᱩᱭᱩᱜ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱜᱚᱰ ᱡᱚᱦᱟᱨ ᱪᱟᱹᱞᱩ ᱠᱟᱱᱟ, ᱟᱫᱚ ᱱᱟᱦᱟᱜ ᱵᱤᱫᱟᱹᱭ ᱦᱩᱭᱩᱜᱼᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱠᱟᱹᱢᱤ ᱦᱚᱨᱟ ᱵᱚᱱ ᱧᱮᱞ ᱠᱮᱜᱼᱟ᱾ ᱟᱨ ᱴᱷᱤᱠ ᱜᱮᱭᱟ, ᱢᱟ ᱱᱚᱣᱟ ᱵᱷᱤᱰᱤᱭᱳ ᱵᱮᱥ ᱵᱚ ᱵᱩᱡᱷᱟᱹᱣ ᱠᱮᱫ ᱠᱷᱟᱱ ᱫᱚ ᱦᱮᱢᱵᱨᱚᱢ ᱠᱟᱹᱨᱡᱩ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱥᱟᱹᱜᱩᱱ ᱧᱤᱫᱟᱹ ᱥᱟᱶᱛᱮ ᱥᱟᱹᱜᱩᱱ ᱡᱚᱦᱟᱨ᱾